ᱛᱮᱦᱮᱧ ᱦᱟᱸᱜ ᱱᱩᱭ ᱵᱟᱵᱟ ᱚᱲᱟᱜ ᱨᱮᱜᱮ ᱱᱚᱣᱟ ᱵᱷᱤᱛ ᱵᱚ ᱥᱟᱡᱟᱣ ᱠᱮᱜᱼᱟ ᱵᱚᱱ ᱦᱟᱸᱜ᱾ ᱟᱫᱚ ᱟᱹᱰᱤ ᱱᱟᱯᱟᱭ ᱥᱟᱡᱟᱣ ᱦᱩᱭᱱᱟ᱾ ᱟᱫᱚ ᱵᱟᱵᱟ ᱠᱟᱹᱴᱤᱡ ᱵᱚ ᱫᱮᱠᱷᱟᱣᱟᱭᱟ ᱦᱟᱸᱜ, ᱱᱚᱣᱟ ᱫᱚ ᱣᱟᱴᱟᱨ ᱯᱨᱩᱯᱷ ᱯᱮᱱᱴ ᱞᱮ ᱞᱟᱜᱟᱣ ᱟᱠᱟᱫ ᱱᱚᱰᱮ ᱦᱚᱸ, ᱯᱞᱟᱥᱴᱤᱠ ᱯᱮᱱᱴ ᱜᱮ ᱤᱭᱩᱡᱽ ᱦᱩᱭ ᱠᱟᱱᱟ᱾ ᱟᱫᱚ ᱠᱟᱹᱴᱤᱡ ᱞᱮ ᱫᱮᱠᱷᱟᱣᱟ ᱵᱟᱝᱟ ᱢᱟᱱᱮ ᱣᱟᱴᱟᱨ ᱯᱨᱩᱯᱷ ᱠᱟᱱᱟ ᱥᱮ ᱵᱟᱝᱟ᱾ ᱟᱫᱚ ᱦᱟᱸᱜ ᱫᱟᱜ ᱠᱚ ᱢᱮᱱᱟᱜᱼᱟ ᱱᱚᱰᱮ ᱢᱚᱜᱽ ᱨᱮ, ᱟᱨ ᱚᱸᱰᱮ ᱠᱟᱹᱴᱤᱡ ᱟᱨᱮᱡᱟ, ᱟᱨᱮᱡ ᱠᱟᱛᱮ ᱵᱚ ᱫᱮᱠᱷᱟᱣᱟᱭᱟ ᱟᱨ ᱜᱟᱥᱟᱣ ᱦᱚᱪᱚᱭᱟ ᱵᱚᱱ ᱡᱮ ᱱᱚᱰᱮ ᱫᱟᱜ ᱤᱭᱟᱹᱜ ᱠᱟᱱᱟ ᱥᱮ ᱵᱟᱝᱟ᱾ ᱤᱭᱟᱹ ᱢᱮᱥᱮ᱾ ᱵᱟᱦᱟᱨᱮ᱾ ᱵᱟᱝ ᱜᱟᱥᱟᱜ ᱠᱟᱱᱟ ᱮᱠᱟᱞ, ᱵᱟᱝ ᱚᱪᱚᱜ ᱠᱟᱱᱟ᱾ ᱛᱤ ᱫᱮᱠᱷᱟᱣ, ᱛᱤ ᱫᱮᱠᱷᱟᱣ ᱠᱚ ᱢᱮ, ᱱᱚᱝᱠᱟ ᱤᱭᱟᱹ ᱢᱮᱥᱮ᱾ ᱮᱠᱫᱚᱢ ᱵᱟᱝ ᱚᱪᱚᱜ᱾ ᱢᱟᱱᱮ ᱫᱟᱜ, ᱢᱟᱱᱮ ᱨᱚᱝ ᱜᱮ ᱵᱟᱭ ᱞᱟᱴᱷᱟᱜ ᱠᱟᱱᱟ ᱛᱤ ᱨᱮ᱾ ᱦᱮᱸ᱾ ᱢᱟᱱᱮ ᱜᱟᱥᱟᱣ ᱠᱮᱫᱟ ᱞᱮ ᱠᱟᱹᱴᱤᱡ ᱧᱚᱜ᱾ ᱟᱨ ᱚᱱᱟᱜᱮ ᱢᱤᱫᱴᱟᱝ, ᱢᱟᱱᱮ ᱠᱟᱹᱴᱤᱡ ᱱᱚᱰᱮ ᱵᱮᱥ ᱵᱮᱱᱟᱣ ᱠᱟᱜᱼᱟ ᱞᱮ᱾ ᱢᱟᱱᱮ ᱫᱟᱜ ᱰᱤᱴᱟᱪ ᱫᱚ ᱱᱚᱰᱮ ᱫᱚ ᱵᱟᱭ ᱪᱤᱠᱟᱹᱜᱼᱟ, ᱱᱚᱣᱟ ᱵᱷᱤᱛ ᱫᱚ᱾ ᱟᱨ ᱱᱚᱰᱮ ᱦᱚᱸ ᱰᱟᱭᱨᱮᱠᱴ, ᱱᱤᱛᱚᱜ ᱢᱟ ᱫᱟᱜ ᱫᱤᱱ ᱠᱟᱱᱟ, ᱮᱱᱠᱷᱟᱱ ᱰᱟᱭᱨᱮᱠᱴ ᱱᱚᱰᱮ ᱰᱤᱴᱟᱪ ᱮ ᱧᱟᱢᱟ᱾ ᱮᱱᱠᱷᱟᱱ ᱚᱱᱠᱟ ᱨᱚᱝ ᱞᱮ ᱞᱟᱜᱟᱣ ᱠᱟᱜᱼᱟ ᱡᱮ ᱢᱟᱱᱮ ᱪᱮᱫ ᱛᱮᱦᱚᱸ ᱟᱞᱚ ᱱᱚᱣᱟ ᱫᱚ ᱟᱞᱚ ᱠᱷᱚᱛᱤ ᱢᱟ, ᱩᱱᱟᱹᱜ ᱞᱚᱜᱚᱱ ᱦᱚᱸ ᱱᱚᱣᱟ ᱫᱚ ᱵᱟᱭ ᱰᱤᱥᱠᱟᱞᱟᱨᱚᱜᱼᱟ᱾ ᱡᱚᱦᱟᱨ ᱜᱮ ᱥᱟᱱᱟᱢ ᱠᱚ, ᱤᱧ ᱜᱮ ᱥᱨᱤᱡᱚᱱ ᱠᱩᱢᱟᱨ ᱢᱩᱨᱢᱩ, ᱟᱨ ᱵᱷᱤᱛ ᱯᱚᱛᱟᱣ ᱥᱨᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱮᱡ ᱦᱩᱭ ᱠᱟᱱᱟ ᱦᱟᱸᱜ ᱵᱮᱝᱜᱚᱞ ᱫᱤᱥᱚᱢ, ᱟᱨ ᱡᱟᱭᱜᱟ ᱫᱚ ᱦᱩᱭᱩᱜ ᱠᱟᱱᱟ ᱦᱟᱸᱜ ᱠᱷᱩᱲᱤᱠᱟ ᱥᱩᱨ, ᱟᱨ ᱟᱹᱛᱩ ᱫᱚ ᱦᱩᱭᱩᱜ ᱠᱟᱱᱟ ᱥᱩᱨᱤᱯᱩᱨᱟ᱾ ᱥᱩᱨᱤᱯᱩᱨᱟ ᱟᱹᱛᱩ ᱨᱮᱜᱮ ᱦᱟᱸᱜ ᱱᱚᱰᱮ ᱵᱷᱤᱛ ᱵᱚ ᱥᱟᱡᱟᱣ ᱠᱮᱜᱼᱟ ᱦᱟᱸᱜ ᱛᱮᱦᱮᱧ ᱫᱚ᱾ ᱟᱨ ᱦᱟᱸᱜ ᱱᱚᱛᱮ ᱫᱚ ᱟᱹᱣᱨᱤ ᱠᱚᱢᱯᱞᱤᱴᱚᱜᱼᱟ᱾ ᱟᱨ ᱱᱚᱰᱮ ᱫᱚ ᱥᱯᱮᱥᱟᱞ ᱵᱟᱯᱞᱟ ᱦᱟᱸᱜ ᱠᱚ, ᱮᱱᱠᱷᱟᱱ ᱵᱟᱯᱞᱟ ᱞᱟᱹᱜᱤᱫ ᱦᱟᱸᱜ ᱱᱚᱰᱮ ᱵᱚ ᱥᱟᱡᱟᱣ ᱥᱟᱯᱲᱟᱜᱼᱟ᱾ ᱟᱨ ᱱᱚᱛᱮ ᱨᱮ ᱢᱮᱱᱟᱭᱟ ᱥᱚᱱᱚᱛ ᱵᱟᱹᱵᱩ᱾ ᱱᱚᱰᱮ ᱦᱟᱸᱜ ᱠᱟᱹᱴᱤᱡ ᱵᱟᱹᱠᱤ ᱢᱮᱱᱟᱜᱼᱟ᱾ ᱱᱚᱰᱮ ᱠᱟᱹᱴᱤᱡ ᱱᱟᱣᱟ ᱰᱤᱡᱟᱭᱤᱱ ᱞᱮ ᱵᱮᱱᱟᱣ ᱟᱠᱟᱫᱼᱟ᱾ ᱱᱚᱰᱮ ᱨᱟᱣᱩᱱᱰᱤᱝ ᱛᱮ ᱦᱟᱸᱜ ᱵᱮᱱᱟᱣ ᱦᱩᱭ ᱠᱟᱱᱟ᱾ ᱟᱨ ᱜᱟᱢᱞᱟ ᱨᱮ ᱦᱟᱸᱜ ᱱᱚᱰᱮ ᱦᱟᱸᱜ ᱵᱟᱦᱟ ᱵᱚ ᱯᱷᱩᱴᱟᱹᱣ ᱦᱚᱪᱚ ᱟᱠᱟᱫᱼᱟ᱾ ᱱᱚᱣᱟ ᱫᱚ ᱦᱟᱸᱜ ᱵᱟᱹᱥᱭᱟᱹᱢ ᱵᱟᱦᱟ ᱦᱟᱸᱜ ᱵᱮᱱᱟᱣ ᱦᱩᱭ ᱠᱟᱱᱟ᱾ ᱤᱧᱟᱹᱜ ᱟᱢᱫᱟᱡᱽ ᱛᱮᱫᱚ ᱦᱟᱸᱜ ᱵᱟᱹᱥᱭᱟᱹᱢ ᱵᱟᱦᱟᱧ ᱵᱮᱱᱟᱣ ᱟᱠᱟᱫᱼᱟ᱾ ᱟᱫᱚ ᱟᱯᱮ ᱦᱟᱸᱜ ᱪᱮᱫ ᱵᱟᱦᱟ ᱯᱮ, ᱚᱠᱟ ᱞᱮᱠᱟ ᱯᱮ ᱧᱮᱞᱮᱫᱼᱟ, ᱚᱱᱟ ᱫᱚ ᱟᱯᱮ ᱜᱮᱯᱮ ᱞᱟᱹᱭ ᱫᱟᱲᱮᱭᱟᱜᱼᱟ ᱠᱚᱢᱮᱱᱴ ᱢᱟᱫᱽᱫᱷᱚᱢ ᱛᱮ᱾ ᱟᱨ ᱱᱚᱛᱮ ᱦᱟᱸᱜ ᱧᱮᱞ ᱯᱮ, ᱵᱟᱦᱟ ᱠᱚ ᱵᱮᱱᱟᱣ ᱦᱩᱭᱱᱟ ᱟᱹᱰᱤ ᱪᱮᱦᱨᱟ᱾ ᱟᱨ ᱦᱟᱱᱛᱮ ᱦᱚᱸᱞᱮ ᱵᱮᱱᱟᱣ ᱟᱠᱟᱫᱟ, ᱱᱚᱰᱮ ᱵᱟᱨ ᱯᱟᱥᱴᱟ ᱵᱮᱱᱟᱣ ᱟᱠᱟᱱᱟ, ᱵᱟᱨᱭᱟ ᱰᱤᱡᱟᱭᱤᱱ ᱞᱮ ᱵᱮᱱᱟᱣ ᱟᱠᱟᱫᱼᱟ᱾ ᱪᱚ ᱛᱚᱵᱮ ᱚᱱᱛᱮ ᱦᱚᱸ ᱠᱟᱹᱴᱤᱡ ᱵᱚᱱ ᱧᱮᱞ ᱧᱚᱜᱟ᱾ ᱤᱭᱟᱹ ᱢᱮ᱾ ᱟᱨ ᱱᱚᱛᱮ ᱫᱚ ᱦᱟᱸᱜ ᱱᱚᱜᱼᱚ ᱱᱚᱝᱠᱟ, ᱱᱚᱛᱮ ᱵᱚᱞᱚ ᱜᱚᱫᱚᱜ ᱦᱟᱸᱜ, ᱠᱩᱞᱦᱤ ᱥᱮᱫ ᱠᱷᱚᱱᱟᱜ ᱵᱚᱞᱚ ᱜᱚᱫᱚᱜ ᱤᱭᱟᱹ ᱠᱟᱱᱟ, ᱚᱲᱟᱜ ᱠᱟᱱᱟ ᱱᱚᱛᱮ ᱫᱚ᱾ ᱟᱨ ᱦᱟᱸᱜ ᱧᱮᱞᱮᱫᱼᱟ ᱵᱚᱱ ᱵᱟᱦᱟ ᱠᱚ, ᱱᱚᱛᱮ ᱫᱚ ᱵᱷᱮᱜᱟᱨ ᱰᱤᱡᱟᱭᱤᱱ ᱵᱮᱱᱟᱣ ᱟᱠᱟᱱᱟ᱾ ᱱᱚᱰᱮ ᱫᱚ ᱦᱟᱸᱜ ᱢᱚᱱᱫᱤᱨ ᱥᱤᱥᱴᱮᱢ ᱵᱮᱱᱟᱣ ᱟᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱫᱚ ᱦᱟᱸᱜ ᱫᱤᱞ ᱢᱮᱱᱟᱭᱟ, ᱱᱚᱣᱟ ᱫᱚ ᱢᱟᱨᱮ ᱰᱤᱡᱟᱭᱤᱱ ᱠᱟᱱ ᱜᱮᱭᱟ, ᱧᱮᱞ ᱟᱠᱟᱫ ᱜᱮᱭᱟ ᱯᱮ ᱢᱟᱲᱟᱝ ᱵᱷᱤᱰᱤᱭᱳ ᱠᱚᱨᱮ᱾ ᱱᱚᱣᱟ ᱫᱚ ᱫᱤᱞ ᱢᱮᱱᱟᱭᱟ, ᱥᱟᱨᱮ ᱛᱩᱧ ᱟᱠᱟᱫ ᱦᱟᱸᱜ ᱫᱤᱞ ᱨᱮ ᱢᱟᱭᱟᱝ ᱦᱟᱸᱜ ᱡᱚᱨᱚ ᱠᱟᱱᱟ, ᱧᱮᱞ ᱫᱟᱲᱮᱭᱟᱜ ᱠᱟᱱᱟ᱾ ᱟᱨ ᱵᱟᱦᱟ ᱠᱚ ᱱᱚᱝᱠᱟ ᱵᱮᱱᱟᱣ ᱟᱠᱟᱱᱟ ᱟᱹᱰᱤ ᱪᱮᱦᱨᱟ᱾ ᱟᱨ ᱱᱚᱛᱮ ᱨᱮ ᱵᱮᱝᱜᱚᱞ ᱫᱤᱥᱚᱢ ᱚᱲᱟᱜ ᱧᱮᱞ ᱟᱵᱚᱱ ᱠᱟᱱᱟ, ᱧᱮᱞ ᱟᱯᱮ ᱠᱟᱹᱱᱟᱹᱧ, ᱫᱮᱠᱷᱟᱣ ᱟᱯᱮ ᱠᱟᱹᱱᱟᱹᱧ᱾ ᱟᱨ ᱱᱚᱛᱮ ᱫᱚ ᱦᱟᱸᱜ ᱚᱱᱠᱟ ᱵᱟᱨ ᱛᱟᱞᱟ ᱚᱲᱟᱜ ᱢᱮᱱᱟᱜᱼᱟ᱾ ᱟᱞᱮ ᱥᱮᱫ ᱫᱚ ᱚᱱᱠᱟ ᱵᱟᱹᱪᱩᱜ ᱟᱹᱱᱤᱡ, ᱱᱚᱛᱮ ᱫᱚ ᱯᱨᱟᱭ ᱜᱮ ᱧᱮᱞᱮᱫ ᱟᱹᱧ ᱱᱚᱝᱠᱟ ᱵᱟᱨ ᱛᱟᱞᱟ ᱚᱲᱟᱜ ᱢᱮᱱᱟᱜᱼᱟ, ᱪᱮᱛᱟᱱ ᱨᱮᱦᱚᱸ ᱯᱩᱨᱟᱹ ᱟᱹᱰᱤ ᱪᱮᱦᱨᱟ ᱜᱤᱛᱤᱡ ᱫᱟᱲᱮᱭᱟᱜ ᱟᱢ ᱡᱚᱛᱚ ᱨᱚᱠᱚᱢ ᱪᱮᱛᱟᱱ ᱨᱮᱦᱚᱸ᱾ ᱟᱨ ᱱᱚᱛᱮ ᱧᱮᱞ ᱟᱵᱚᱱ ᱵᱟᱦᱟ ᱠᱚ, ᱟᱨ ᱱᱚᱰᱮ ᱞᱟᱢᱵᱟᱭ ᱦᱩᱭᱩᱜᱼᱟ, ᱦᱟᱸᱰᱮ ᱠᱷᱚᱱ ᱱᱚᱰᱮ ᱛᱮ 70 ᱯᱷᱤᱴ ᱦᱟᱸᱜ ᱢᱮᱱᱟᱜᱼᱟ, ᱵᱟᱱᱟᱨ ᱛᱮ, ᱵᱟᱱᱟᱨ, ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱛᱮ᱾ ᱟᱨ ᱱᱚᱰᱮ ᱫᱚ ᱦᱟᱸᱜ ᱡᱟᱦᱟᱸ ᱵᱚᱱ ᱧᱮᱞᱟ, ᱚᱱᱟ ᱵᱷᱤᱛ ᱯᱚᱛᱟᱣ ᱥᱟᱡᱟᱣ ᱞᱟᱹᱜᱤᱫ ᱫᱚ ᱯᱮ ᱦᱚᱲ ᱞᱮ ᱦᱮᱡ ᱟᱠᱟᱱᱟ ᱦᱟᱸᱜ, ᱟᱞᱮ ᱡᱷᱟᱲᱠᱷᱚᱸᱰ ᱫᱤᱥᱚᱢ ᱠᱷᱚᱱᱟᱜ᱾ ᱟᱫᱚ ᱱᱚᱰᱮ ᱚᱠᱚᱭ ᱠᱚᱞᱮ ᱦᱮᱡ ᱟᱠᱟᱱᱟ ᱦᱟᱸᱜ, ᱤᱧ ᱢᱟ ᱵᱟᱲᱟᱭ ᱜᱮᱭᱟ ᱯᱮ ᱥᱤᱨᱡᱚᱱ ᱠᱩᱢᱟᱨ ᱢᱩᱨᱢᱩ, ᱟᱨ ᱱᱚᱛᱮ ᱨᱮ ᱟᱨᱦᱚᱸ ᱵᱟᱨᱭᱟ ᱟᱨᱴᱤᱥᱴ ᱤᱧ ᱫᱮᱠᱷᱟᱣ ᱟᱵᱚᱱᱟ ᱦᱟᱸᱜ᱾ ᱱᱚᱛᱮ ᱨᱮ ᱢᱮᱱᱟᱭᱟ ᱦᱟᱸᱜ ᱟᱵᱚ ᱥᱚᱱᱚᱛ ᱵᱟᱹᱵᱩ, ᱟᱨ ᱤᱱᱟᱹ ᱯᱚᱨᱮ ᱱᱚᱛᱮ ᱨᱮ ᱦᱟᱸᱜ ᱠᱚᱢᱚᱞ ᱫᱟᱫᱟ ᱢᱮᱱᱟᱭᱟ ᱱᱚᱛᱮ ᱨᱮ, ᱟᱨ ᱦᱟᱸᱜ ᱱᱚᱛᱮ ᱟᱯᱮ ᱦᱚᱲ ᱛᱮ ᱱᱚᱰᱮ ᱞᱮ ᱥᱟᱡᱟᱣ ᱠᱮᱜᱼᱟ ᱞᱮ᱾ ᱟᱨ ᱱᱚᱰᱮ ᱥᱟᱡᱟᱣ ᱢᱟᱱᱮ ᱠᱚᱢᱯᱞᱤᱴ ᱛᱮ 5 ᱫᱤᱱ ᱞᱟᱜᱟᱣᱮᱱ ᱛᱟᱞᱮᱭᱟ, ᱱᱚᱰᱮ ᱱᱚᱣᱟ ᱫᱷᱟᱨᱮ ᱟᱨ ᱦᱟᱱᱟ ᱫᱷᱟᱨᱮ ᱛᱮ᱾ ᱟᱨ ᱱᱚᱛᱮ ᱨᱮ ᱵᱟᱦᱟ ᱵᱮᱱᱟᱣ ᱪᱟᱹᱞᱩ ᱟᱠᱟᱱᱟ ᱦᱟᱸᱜ, ᱱᱟᱹᱲᱤ ᱵᱟᱦᱟ ᱵᱮᱱᱟᱜ ᱠᱟᱱᱟ ᱱᱚᱛᱮ ᱨᱮ᱾ ᱟᱨ ᱱᱚᱛᱮ ᱨᱮ ᱦᱟᱸᱜ ᱠᱚᱢᱚᱞ ᱫᱟᱫᱟ ᱚᱞᱮᱫ ᱛᱟᱵᱚᱱᱟ ᱡᱚᱦᱟᱨ ᱦᱟᱸᱜ᱾ ᱱᱚᱰᱮ ᱥᱯᱮᱥ ᱦᱩᱰᱤᱧ ᱜᱮᱭᱟ, ᱱᱚᱰᱮ ᱥᱟᱹᱜᱩᱱ ᱫᱟᱨᱟᱢ ᱚᱞ ᱦᱚᱸ ᱵᱟᱝ ᱜᱟᱱᱚᱜ ᱠᱟᱱᱟ᱾ ᱟᱨ ᱱᱚᱛᱮ ᱦᱟᱸᱜ ᱫᱩᱣᱟᱹᱨ ᱢᱮᱱᱟᱜᱼᱟ, ᱟᱨ ᱫᱩᱣᱟᱹᱨ ᱪᱮᱛᱟᱱ ᱨᱮᱦᱚᱸ ᱱᱚᱝᱠᱟ ᱤᱭᱟᱹ ᱵᱟᱹᱪᱩᱜ ᱟᱹᱱᱤᱡ, ᱡᱟᱭᱜᱟ ᱵᱟᱹᱪᱩᱜ ᱟᱹᱱᱤᱡ ᱚᱞ ᱞᱟᱹᱜᱤᱫ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱮᱱᱠᱷᱟᱱ ᱱᱚᱰᱮ ᱦᱟᱸᱜ ᱩᱱᱫᱤᱱ ᱚᱞ ᱛᱟᱦᱮᱱᱟ ᱢᱩᱨᱢᱩ ᱵᱟᱠᱷᱳᱞ, ᱵᱟᱠᱷᱟᱡ ᱡᱟᱦᱟᱱᱟᱜ ᱵᱟᱠᱷᱳᱞ ᱠᱚ, ᱥᱟᱹᱜᱩᱱ ᱫᱟᱨᱟᱢ ᱠᱚ, ᱚᱸᱰᱮ ᱚᱞ ᱵᱟᱝ ᱜᱟᱱᱚᱜ ᱠᱟᱱᱟ, ᱮᱱᱠᱷᱟᱱ ᱥᱟᱭᱤᱰ ᱨᱮᱜᱮᱧ ᱚᱞ ᱦᱚᱪᱚᱭᱮ ᱠᱟᱱᱟ ᱡᱚᱦᱟᱨ ᱦᱟᱸᱜ᱾ ᱟᱨ ᱱᱚᱜᱼᱚ ᱱᱚᱝᱠᱟ ᱵᱟᱦᱟ ᱠᱚ ᱧᱮᱞ ᱛᱟᱵᱚᱱ ᱯᱮ, ᱚᱠᱟ ᱞᱮᱠᱟ ᱧᱮᱞᱚᱜ ᱠᱟᱱᱟ ᱟᱯᱮ ᱜᱮ ᱠᱚᱢᱮᱱᱴ ᱠᱟᱛᱮ ᱞᱟᱹᱭ ᱯᱮ᱾ ᱟᱨ ᱡᱩᱫᱤ ᱡᱟᱦᱟᱸᱭ ᱠᱚ ᱱᱚᱝᱠᱟ ᱵᱟᱦᱟ ᱵᱮᱱᱟᱣ ᱦᱚᱪᱚ ᱠᱚᱨᱮᱱᱟᱜ ᱡᱩᱫᱤ ᱤᱪᱪᱷᱟ ᱠᱚ ᱢᱮᱱᱟᱜ ᱛᱟᱵᱚᱱᱟ, ᱮᱱᱠᱷᱟᱱ ᱟᱞᱮᱠ ᱥᱟᱞᱟᱜ ᱯᱮ ᱡᱳᱜᱟᱡᱳᱜᱽ ᱫᱟᱲᱮᱭᱟᱜᱼᱟ, ᱠᱚᱢᱮᱱᱴ ᱛᱟᱵᱚᱱ ᱯᱮ᱾ ᱟᱨ ᱱᱟᱢᱵᱟᱨᱤᱧ ᱞᱟᱹᱭ ᱟᱵᱚᱱ ᱠᱟᱱᱟ ᱦᱟᱸᱜ, 7735145774᱾ ᱟᱨ ᱱᱚᱣᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ ᱱᱚᱝᱠᱟ ᱵᱷᱤᱛ ᱯᱚᱛᱟᱣ ᱦᱚᱪᱚ ᱞᱟᱹᱜᱤᱫ᱾ ᱟᱨ ᱵᱟᱦᱟ ᱠᱚ ᱱᱚᱜᱼᱚᱭ ᱧᱮᱞ ᱛᱟᱵᱚᱱ ᱯᱮ, ᱯᱩᱨᱟᱹ ᱨᱤᱭᱮᱞᱤᱴᱤ ᱢᱟᱱᱮ ᱵᱟᱦᱟ ᱞᱮᱠᱟ ᱧᱮᱞᱚᱜ ᱠᱟᱱᱟ᱾ ᱱᱚᱣᱟ ᱫᱚ ᱦᱟᱸᱜ ᱴᱷᱤᱠᱟᱹ ᱫᱟᱲᱮᱭᱟᱜ ᱠᱟᱱᱟ ᱯᱮ, ᱱᱚᱣᱟ ᱫᱚ ᱦᱟᱸᱜ ᱡᱚᱵᱟ ᱵᱟᱦᱟ ᱠᱟᱱᱟ᱾ ᱟᱨ ᱫᱩᱣᱟᱹᱨ ᱨᱮ ᱦᱟᱸᱜ ᱱᱟᱹᱲᱤ ᱵᱟᱦᱟ ᱵᱮᱱᱟᱣ ᱟᱠᱟᱱᱟ᱾ ᱟᱨ ᱱᱟᱛᱮ ᱦᱚᱸ ᱵᱟᱦᱟ ᱵᱮᱱᱟᱣ ᱟᱠᱟᱱᱟ᱾ ᱦᱟᱱᱟ ᱢᱩᱪᱟᱹᱫ ᱫᱚ ᱰᱚᱜᱚᱨ ᱵᱟᱦᱟ ᱵᱮᱱᱟᱣ ᱟᱠᱟᱱᱟ᱾ ᱟᱨ ᱱᱚᱰᱮ ᱵᱮᱱᱟᱣ ᱟᱠᱟᱱᱟ ᱜᱳᱞᱟᱯ ᱵᱟᱦᱟ, ᱱᱚᱣᱟ ᱵᱚᱱ ᱧᱮᱞ ᱫᱟᱲᱮᱭᱟᱜ ᱠᱟᱱᱟ᱾ ᱟᱨ ᱱᱩᱭ ᱜᱚᱢᱠᱮ ᱚᱲᱟᱜ ᱨᱮᱜᱮ ᱵᱟᱦᱟ ᱵᱚ ᱵᱮᱱᱟᱣᱮᱫᱼᱟ, ᱯᱩᱨᱟᱹ ᱪᱷᱩᱴᱟᱹᱣ ᱟᱠᱟᱱᱟ᱾ ᱵᱟᱹᱵᱩ, ᱪᱮᱫ ᱛᱟᱢ ᱧᱩᱛᱩᱢ ᱭᱟ? 19 ᱪᱤᱞᱤ? 19 ᱢᱩᱨᱢᱩ ᱛᱟᱭ ᱧᱩᱛᱩᱢ᱾ ᱟᱨ ᱱᱚᱜᱼᱚ ᱱᱚᱝᱠᱟ ᱦᱟᱸᱜ ᱱᱩᱭ ᱵᱟᱹᱵᱩ ᱠᱚᱲᱟ ᱚᱲᱟᱜ ᱨᱮᱜᱮ ᱦᱟᱸᱜ ᱱᱚᱜᱼᱚ ᱱᱚᱝᱠᱟ ᱵᱚ ᱥᱟᱡᱟᱣ ᱠᱮᱜᱼᱟ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ, ᱱᱩᱭ ᱯᱩᱨᱟᱹ ᱪᱷᱩᱴᱟᱹᱣ ᱟᱠᱟᱱ ᱛᱟᱞᱮᱭᱟ᱾ ᱟᱡ ᱜᱮ ᱯᱮᱱᱴᱟᱨᱚᱜ ᱠᱟᱱᱟᱭ ᱱᱚᱰᱮ ᱢᱟ᱾ ᱟᱨ ᱱᱚᱰᱮ ᱦᱚᱸ ᱰᱟᱭᱨᱮᱠᱴ ᱱᱮᱛᱟᱨ ᱢᱟ ᱫᱟᱜ ᱫᱤᱱ ᱠᱟᱱᱟ, ᱮᱱᱠᱷᱟᱱ ᱰᱟᱭᱨᱮᱠᱴ ᱱᱚᱰᱮ ᱡᱤᱴᱟᱹᱥ ᱮ ᱧᱟᱢᱟ᱾ ᱮᱱᱠᱷᱟᱱ ᱚᱱᱠᱟ ᱨᱚᱝ ᱞᱮ ᱞᱟᱜᱟᱣ ᱠᱟᱜᱼᱟ ᱡᱮ ᱢᱟᱱᱮ ᱪᱮᱫ ᱛᱮᱦᱚᱸ ᱟᱞᱚ ᱱᱚᱣᱟ ᱫᱚ ᱟᱞᱚ ᱠᱷᱚᱛᱤ ᱢᱟ, ᱟᱨ ᱩᱱᱟᱹᱜ ᱞᱚᱜᱚᱱ ᱦᱚᱸ ᱟᱫᱚ ᱵᱟᱭ ᱰᱤᱥᱠᱟᱞᱟᱨᱚᱜᱼᱟ᱾ ᱟᱨ ᱵᱟᱵᱟ ᱦᱟᱸᱜ ᱜᱮᱵᱚ ᱠᱩᱞᱤᱭᱮᱭᱟ ᱢᱤᱫ ᱵᱟᱨ ᱠᱟᱛᱷᱟ, ᱟᱫᱚ ᱚᱠᱟ ᱞᱮᱠᱟᱢ ᱵᱩᱡᱷᱟᱹᱣ ᱠᱮᱫ ᱛᱟᱞᱮ ᱟᱞᱮ ᱚᱱᱟ ᱵᱷᱤᱛ ᱯᱚᱛᱟᱣ, ᱠᱟᱹᱴᱤᱡ ᱢᱤᱫ ᱵᱟᱨ ᱠᱟᱛᱷᱟ ᱫᱤᱥᱚᱢ ᱦᱚᱲ ᱠᱚ ᱠᱟᱹᱴᱤᱡ ᱞᱟᱹᱭ ᱟᱠᱚ ᱛᱟᱵᱚᱱ ᱢᱮ᱾ ᱵᱟᱝᱟ ᱵᱮᱴᱟ, ᱟᱹᱰᱤ ᱱᱟᱯᱟᱭ ᱜᱤᱧ ᱵᱩᱡᱷᱟᱹᱣ ᱠᱟᱜᱼᱟ᱾ ᱟᱯᱮ ᱟᱞᱮ ᱱᱚᱭᱜᱨᱟᱢ ᱛᱷᱟᱱᱟ ᱫᱚ ᱦᱟᱸᱜ ᱤᱧ ᱜᱮ ᱯᱨᱚᱛᱷᱚᱢᱤᱧ ᱟᱹᱜᱩ ᱟᱠᱟᱫ ᱯᱮᱭᱟ᱾ ᱨᱚᱝ ᱦᱚᱸ ᱠᱟᱞᱟᱨ ᱦᱚᱸ ᱵᱮᱥ ᱜᱮ ᱦᱩᱭ ᱟᱠᱟᱱᱟ ᱟᱨ ᱠᱩᱥᱤ ᱦᱚᱸ ᱢᱚᱡᱽ ᱜᱤᱧ ᱠᱩᱥᱤ ᱟᱠᱟᱫ ᱛᱟᱯᱮᱭᱟ᱾ ᱢᱟ ᱛᱟᱦᱚᱞᱮ ᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾ ᱡᱚᱦᱟᱨ᱾